ᱧᱮᱞ ᱠᱮᱫᱟᱢ, ᱱᱩᱭ ᱫᱚ ᱤᱧᱤᱡ ᱜᱤᱫᱽᱨᱟᱹ ᱠᱟᱱᱟ᱾ ᱛᱮᱦᱮᱧ ᱠᱟᱱᱟ 12 ᱛᱟᱹᱨᱤᱠᱷ ᱟᱨ ᱥᱮᱛᱟᱜ ᱨᱮ 9ᱴᱟ ᱵᱟᱡᱟᱜ ᱠᱟᱱᱟ᱾ ᱱᱤᱛᱚᱜ ᱤᱧ ᱪᱟᱞᱟᱜ ᱠᱟᱱᱟ ᱢᱟᱢᱚ ᱚᱲᱟᱜ᱾ ᱢᱟᱢᱚ ᱚᱲᱟᱜ ᱠᱷᱚᱱᱤᱧ ᱪᱟᱞᱟᱜᱼᱟ ᱪᱟᱠᱩᱞᱤᱭᱟᱹ᱾ ᱪᱤᱠᱟᱹᱛᱮ ᱛᱮᱦᱮᱧ ᱫᱚ ᱠᱟᱹᱡ ᱜᱟᱹᱰᱤ ᱨᱮᱭᱟᱜ ᱠᱟᱹᱢᱤ ᱢᱮᱱᱟᱜᱼᱟ᱾ ᱵᱟᱲᱟᱭ ᱜᱮᱭᱟᱯᱮ ᱜᱟᱹᱰᱤ ᱨᱮᱭᱟᱜ ᱦᱟᱞᱚᱛ ᱪᱮᱫ ᱦᱩᱭ ᱠᱟᱱᱟ, ᱛᱚ ᱚᱱᱟᱜᱮ ᱴᱷᱤᱠ ᱦᱚᱪᱚ ᱦᱩᱭᱩᱜᱼᱟ᱾ ᱪᱤᱠᱟᱹᱛᱮ ᱥᱟᱨᱟᱣ ᱠᱟᱜ ᱜᱮ ᱵᱷᱟᱹᱜᱤᱭᱟ, ᱜᱟᱹᱰᱤ ᱫᱚᱢᱮ ᱫᱤᱱ ᱫᱩᱲᱩᱵ ᱨᱮ ᱛᱟᱦᱮᱸ ᱞᱮᱱᱠᱷᱟᱱ ᱫᱚ ᱯᱷᱤᱨ ᱟᱨ ᱛᱟᱦᱚᱸ ᱠᱷᱟᱨᱟᱯᱚᱜᱼᱟ᱾ ᱞᱩᱜᱽᱲᱤ ᱠᱚ ᱤᱫᱤ ᱛᱚᱨᱟᱭᱟ, ᱚᱸᱰᱮ ᱜᱤᱧ ᱛᱩᱯᱩᱱᱟ ᱟᱨ ᱛᱟᱨᱟᱥᱤᱧ ᱩᱛᱟᱹᱨ᱾ ᱪᱤᱠᱟᱹᱛᱮ ᱛᱮᱦᱮᱧ ᱦᱚᱨ ᱫᱷᱟᱨᱮ ᱨᱮ ᱯᱷᱩᱴᱵᱚᱞ ᱠᱷᱮᱞ ᱦᱩᱭᱩᱜᱼᱟ, ᱛᱚ ᱚᱱᱟ ᱧᱮᱞ ᱛᱚᱨᱟᱭ ᱦᱩᱭᱩᱜᱼᱟ᱾ ᱥᱤᱢ ᱠᱚ ᱞᱟᱹᱜᱤᱫ ᱛᱮ ᱪᱟᱣᱞᱮ ᱠᱚᱦᱚᱸ ᱵᱟᱹᱱᱩᱜᱼᱟ, ᱪᱤᱠᱟᱹᱛᱮ ᱵᱟᱞᱮ ᱦᱮᱰᱮᱡ ᱟᱠᱟᱫ ᱛᱟᱦᱮᱱᱟ ᱥᱮ ᱟᱹᱰᱤ ᱫᱤᱱ, ᱛᱚ ᱚᱱᱟ ᱠᱷᱟᱹᱛᱤᱨ ᱛᱮ ᱠᱤᱨᱤᱧᱟᱜ ᱪᱟᱣᱞᱮ ᱜᱮᱞᱮ ᱡᱚᱢᱮᱜᱼᱟ᱾ ᱟᱨ ᱥᱤᱢ ᱠᱚ ᱞᱟᱹᱜᱤᱫ ᱦᱚᱸ ᱡᱚᱢᱟᱜ ᱵᱟᱹᱱᱩᱜᱼᱟ, ᱛᱚ ᱚᱱᱟ ᱞᱟᱹᱜᱤᱫ ᱦᱚᱸ ᱪᱟᱣᱞᱮ ᱛᱟᱲᱟᱛᱟᱲᱤ ᱟᱹᱜᱩ ᱦᱩᱭᱩᱜᱼᱟ᱾ ᱵᱟᱯᱨᱮ᱾ ᱮᱱᱛᱮ ᱨᱮᱦᱚᱸ ᱠᱚᱢ ᱠᱟᱱᱟ ᱥᱮ ᱵᱟᱝ ᱜᱮ? ᱤᱱᱟᱹᱜ ᱠᱷᱚᱱ ᱫᱚ ᱟᱫᱚ ᱵᱟᱭ ᱠᱚᱢᱚᱜ ᱠᱟᱱᱟ, ᱞᱮᱠᱤᱱ ᱞᱳᱰᱤᱝ ᱫᱚ ᱵᱟᱭ ᱥᱟᱱᱟ᱾ ᱦᱳᱭ, ᱢᱟᱱᱮ ᱪᱟᱠᱟ ᱥᱟᱭᱤᱰ ᱞᱮᱱᱠᱷᱟᱱ ᱢᱟ ᱯᱷᱤᱨ ᱮᱠᱫᱚᱢ ᱴᱷᱮᱞᱟᱣ ᱪᱷᱟᱲᱟ ᱩᱯᱟᱹᱭ ᱵᱟᱹᱱᱩᱜᱼᱟ᱾ ᱥᱮ ᱯᱩᱨᱟᱹ ᱵᱮᱥ ᱴᱷᱤᱠ? ᱴᱷᱤᱠ ᱫᱚ ᱴᱷᱤᱠ ᱜᱮᱭᱟ, ᱩᱱᱟᱹᱜ ᱩᱛᱟᱹᱨ ᱫᱚ ᱵᱟᱭ ᱧᱮᱞᱚᱜ ᱠᱟᱱᱟ᱾ ᱪᱚᱯᱚᱴ ᱧᱮᱞᱚᱜ ᱠᱟᱱᱟ, ᱪᱚᱯᱚᱴ ᱜᱮᱭᱟ ᱥᱮ? ᱵᱟᱥ ᱥᱴᱮᱱᱰ ᱡᱟᱦᱟᱸ ᱛᱤᱱᱟᱹᱜ ᱴᱷᱤᱠᱟᱹᱭ ᱛᱟᱢᱟ ᱥᱮ? ᱟᱨ ᱥᱩᱱᱩᱢ ᱦᱚᱸ ᱵᱤᱞᱤ ᱠᱮᱫᱟᱭ, ᱵᱟᱝᱜᱮ ᱢᱮᱱᱟᱜ ᱜᱮᱭᱟ ᱢᱤᱫᱴᱟᱝ᱾ ᱠᱤᱠ ᱢᱮ, ᱠᱤᱠ, ᱠᱤᱠ ᱦᱩᱭᱩᱜᱼᱟ᱾ ᱟᱹᱰᱤ ᱫᱤᱱ ᱠᱷᱚᱱ ᱵᱟᱝ ᱥᱴᱟᱨᱴ ᱟᱠᱟᱱ ᱛᱟᱭᱟ᱾ ᱟᱪᱠᱟ ᱫᱷᱟᱨᱟ ᱜᱮ ᱞᱮᱵᱮᱫ ᱢᱮ, ᱟᱪᱠᱟ ᱫᱷᱟᱨᱟ ᱜᱮ ᱢᱤᱫ ᱫᱷᱟᱣ ᱨᱮ ᱥᱴᱟᱨᱴᱚᱜᱼᱟ᱾ बस, बस। अंकल, टायर होगा ग्रेजिया का? 90 बाई 100, 1200, MRF ᱨᱮᱭᱟᱜ ᱴᱟᱭᱟᱨ, ᱢᱚᱛᱞᱚᱵ 5 ᱥᱟᱞ ᱨᱮᱭᱟᱜ ᱜᱮᱨᱮᱱᱴᱤ, ᱛᱚ ᱵᱷᱟᱹᱜᱤ ᱜᱮᱭᱟ 5 ᱥᱟᱞ ᱜᱮᱨᱮᱱᱴᱤ᱾ ᱞᱟᱹᱭ ᱧᱮᱞ ᱞᱮᱜᱮ ᱠᱣᱟᱞᱤᱴᱤ ᱠᱚ ᱠᱟᱹᱡ᱾ 5 ᱥᱟᱞ ᱨᱮᱭᱟᱜ ᱜᱮᱨᱮᱱᱴᱤ, ᱴᱟᱭᱟᱨ ᱫᱚ ᱵᱷᱟᱹᱜᱤ ᱜᱮᱭᱟ, ᱟᱨ 1250 ᱵᱷᱟᱹᱜᱤ ᱨᱮᱴ ᱠᱟᱱᱟ᱾ ᱱᱚᱰᱮ ᱫᱚ ᱵᱟᱠᱚ ᱪᱮᱧᱡᱟ, ᱛᱚ ᱚᱱᱟ ᱞᱟᱹᱜᱤᱫ ᱛᱮ ᱮᱴᱟᱜ ᱢᱤᱫᱴᱟᱝ ᱫᱚᱠᱟᱱ ᱢᱮᱱᱟᱜᱼᱟ, ᱚᱸᱰᱮ ᱪᱮᱧᱡᱽ ᱟᱠᱚ᱾ ᱤᱧᱟᱹᱜ ᱯᱷᱳᱱ ᱥᱮ ᱦᱟᱢᱮᱥᱟ ᱦᱮᱝ ᱦᱮᱝ ᱮᱫᱟ, ᱢᱚᱛᱞᱚᱵ ᱦᱚᱨᱚᱵᱚᱨᱚ ᱜᱤᱧ ᱴᱷᱤᱠᱟᱹᱭ ᱫᱟ ᱵᱷᱤᱰᱤᱭᱳ ᱵᱮᱱᱟᱣ ᱦᱚᱸ᱾ ᱢᱟᱱᱮ ᱥᱮ ᱢᱤᱫᱴᱟᱝ ᱡᱟᱭᱜᱟ ᱨᱮᱜᱮ ᱵᱟᱲᱟᱭ ᱜᱮᱭᱟ ᱯᱮ ᱚᱠᱟᱨᱮ ᱯᱟᱧᱪᱟᱨ ᱞᱮᱱ ᱛᱟᱦᱮᱱᱟ, ᱚᱸᱰᱮ ᱠᱷᱚᱱ ᱜᱮ ᱵᱟᱨ ᱵᱟᱨ ᱦᱟᱣᱟ ᱩᱰᱩᱠᱚᱜ ᱠᱟᱱᱟ᱾ ᱪᱮᱫ ᱠᱚ बहुत ज़्यादा गंदा। टायर लगभग ठीक ही है ना एला? जहाँ पंचर हुआ था ना, वहीं से हवा लीक कर रहा था, इसलिए सोचे चेंज ही कर देते हैं। ᱟᱹᱰᱤ ᱵᱟᱝ ᱴᱷᱤᱠ ᱚᱸᱡᱽᱨᱟ ᱠᱟᱱᱟ᱾ ᱛᱮᱦᱮᱧ ᱫᱚ ᱥᱟᱯᱷᱟ ᱜᱮ ᱦᱩᱭᱩᱜᱼᱟ, ᱢᱚᱱᱮ ᱵᱟᱲᱟᱭ ᱫᱟᱹᱧ᱾ ᱱᱤᱛᱚᱜ ᱠᱷᱟᱱ ᱫᱚ ᱵᱟᱭ ᱧᱩᱨ ᱞᱮᱱᱟ᱾ ᱮᱱᱟ ᱯᱮᱴᱨᱳᱞ ᱯᱟᱢᱯ ᱨᱮ ᱥᱩᱱᱩᱢᱤᱧ ᱫᱩᱞ ᱞᱮᱫᱟ, ᱵᱩᱡᱷᱟᱹᱣ ᱠᱮᱜᱼᱟᱢ ᱥᱮ? ᱵᱟᱨ ᱵᱟᱨ ᱜᱮ ᱧᱩᱨᱩᱜ ᱠᱟᱱᱟ, ᱥᱴᱮᱱᱰ ᱛᱮ ᱧᱩᱨᱩᱜ ᱠᱟᱱᱟ ᱴᱟᱭᱟᱨ᱾ ᱴᱟᱭᱟᱨ ᱭᱟ? ᱯᱟᱧᱪᱟᱨ ᱫᱚ ᱵᱟᱹᱧ ᱡᱩᱛ ᱞᱮᱜᱼᱟ, ᱢᱟᱱᱮ ᱪᱮᱫ ᱞᱮᱠᱟ ᱯᱟᱧᱪᱟᱨ ᱠᱷᱚᱱ ᱜᱮ ᱵᱟᱨ ᱵᱟᱨ ᱩᱰᱩᱠᱚᱜ ᱠᱟᱱ ᱫᱚ, ᱟᱫᱚ ᱚᱠᱚᱭ ᱡᱩᱛ ᱦᱚᱪᱚᱭᱟ? ᱦᱮᱸ, ᱪᱮᱫ? ᱴᱤᱭᱩ ᱞᱟᱜᱟᱣ ᱞᱮᱠᱷᱟᱱ ᱫᱚ ᱜᱟᱱᱚᱜᱼᱟ ᱱᱚᱣᱟ ᱴᱟᱭᱟᱨ ᱦᱚᱸ᱾ ᱴᱤᱭᱩ ᱫᱚ ᱵᱟᱭ ᱛᱟᱦᱮᱱ ᱫᱚ ᱱᱚᱣᱟ ᱨᱮᱫᱚ᱾ ᱚᱱᱠᱟ ᱛᱮᱜᱮ ᱦᱟᱣᱟ ᱟᱴᱠᱟᱜᱼᱟ ᱱᱚᱣᱟ ᱨᱮᱫᱚ᱾ ᱱᱚᱣᱟᱴᱟᱜ ᱨᱮᱦᱚᱸ ᱛᱚ ᱴᱤᱭᱩ ᱵᱟᱹᱱᱩᱜᱼᱟ, ᱦᱟᱱᱟᱴᱟᱜ ᱨᱮ ᱵᱟᱝᱜᱮ, ᱟᱯᱮᱭᱟᱜ ᱨᱮᱦᱚᱸ ᱛᱚ ᱵᱟᱹᱱᱩᱜᱼᱟ, ᱵᱟᱱᱟᱨ ᱨᱮᱜᱮ ᱴᱤᱭᱩ ᱜᱮ ᱵᱟᱹᱱᱩᱜᱼᱟ᱾ ᱞᱮᱠᱤᱱ ᱱᱤᱛᱚᱜ ᱡᱩᱫᱤ ᱴᱤᱭᱩᱢ ᱞᱟᱜᱟᱣᱟ ᱥᱮ ᱱᱚᱣᱟ ᱪᱟᱠᱟ ᱨᱮ, ᱛᱚ ᱚᱱᱟ ᱫᱚ ᱪᱟᱹᱞᱩ ᱜᱟᱱᱚᱜ ᱜᱮᱭᱟ᱾ ᱟᱹᱰᱤ ᱥᱮᱬᱟ ᱵᱤᱧ ᱧᱟᱢ ᱞᱮᱫᱮᱭᱟ ᱱᱤᱛᱚᱜ᱾ ᱪᱤᱞᱤ ᱵᱤᱧ ᱠᱟᱱᱟ ᱞᱟᱹᱭ ᱢᱮᱥᱮ? ᱥᱟᱥᱟᱝ ᱜᱮᱭᱟ, ᱥᱟᱥᱟᱝ ᱜᱮᱭᱟ᱾ ᱟᱨ ᱤᱭᱟᱹ ᱮᱠᱫᱚᱢ ᱥᱩᱱᱩᱢ ᱜᱮ ᱧᱮᱞᱚᱜ ᱠᱟᱱᱟᱭ᱾ ᱦᱳᱭ, ᱦᱳᱭ, ᱫᱚᱢᱮ ᱡᱷᱟᱹᱞᱟ᱾ ᱤᱧ ᱫᱚᱱ ᱫᱤᱧᱟ ᱥᱮ ᱪᱤᱠᱟᱹᱱ ᱮᱠᱫᱚᱢ ᱫᱚᱱ ᱜᱚᱫ ᱠᱮᱫ ᱦᱟᱱᱟ ᱫᱷᱟᱨᱮ, ᱵᱩᱡᱷᱟᱹᱣ᱾ ᱱᱚᱣᱟᱴᱟᱜ ᱜᱟᱹᱰᱤ ᱥᱮ ᱟᱹᱰᱤ ᱡᱟᱹᱥᱛᱤ ᱜᱮ ᱚᱸᱡᱽᱨᱟ ᱠᱟᱱᱟ, ᱮᱱᱟ ᱯᱮ ᱧᱮᱞ ᱠᱮᱫ ᱜᱮᱭᱟ ᱥᱮ, ᱚᱱᱟ ᱢᱚᱱᱮ ᱠᱟᱛᱮ ᱜᱮ ᱥᱟᱯᱷᱟ ᱦᱩᱭᱩᱜ ᱠᱟᱱᱟ ᱠᱤ ᱢᱚᱴᱟᱢᱩᱴᱤ ᱠᱟᱹᱡ ᱨᱮᱦᱚᱸ ᱥᱟᱯᱷᱟ ᱧᱚᱜᱚᱜ ᱢᱟ᱾ ᱥᱟᱯᱷᱟ ᱧᱮᱞᱚᱜ ᱠᱟᱱᱟ ᱥᱮ ᱵᱟᱝ ᱜᱟᱹᱰᱤ? ᱴᱷᱤᱠ ᱜᱮᱭᱟ᱾ ᱭᱟ, ᱯᱩᱨᱟᱹ ᱵᱮᱥ ᱪᱮᱦᱨᱟ ᱫᱚ ᱵᱟᱭ ᱥᱟᱯᱷᱟ᱾ ᱧᱟᱢ ᱨᱤᱝ ᱫᱚ ᱟᱫᱚ ᱵᱟᱢ ᱥᱟᱯᱷᱟ ᱞᱮᱭᱟ᱾ ᱨᱤᱝ ᱫᱚ ᱟᱫᱚ ᱵᱟᱢ ᱥᱟᱯᱷᱟ ᱞᱮᱭᱟ, ᱢᱮᱱ ᱡᱤᱱᱤᱥ ᱜᱮ ᱵᱟᱢ ᱥᱟᱯᱷᱟ ᱞᱮᱭᱟ ᱠᱮᱯᱴᱮᱱ᱾ ᱪᱚᱞᱚ ᱴᱷᱤᱠ ᱜᱮᱭᱟ, ᱵᱟᱫ ᱵᱟᱹᱠᱤ ᱜᱟᱹᱰᱤ ᱫᱚ ᱯᱩᱨᱟᱹ ᱪᱟᱠᱪᱟᱠ ᱜᱮ ᱧᱮᱞᱚᱜ ᱠᱟᱱᱟ᱾ ᱛᱩᱯᱩ ᱠᱟᱛᱮ ᱟᱨᱚ ᱜᱚᱨᱚᱢ ᱫᱷᱟᱨᱟ ᱜᱮ ᱵᱩᱡᱷᱟᱹᱜ ᱠᱟᱱᱟ᱾ ᱢᱚᱛᱞᱚᱵ ᱦᱚᱞᱟ ᱢᱟᱫᱷᱮᱨ ᱠᱷᱚᱱ ᱤᱧ ᱴᱷᱤᱠᱟᱹᱭᱮᱫᱟ, ᱤᱧᱟᱹᱜ ᱵᱷᱤᱰᱤᱭᱳ ᱨᱮ ᱪᱮᱫ ᱠᱚᱧ ᱪᱤᱠᱟᱹᱭᱮᱫᱟ ᱤᱧ ᱠᱷᱩᱫ ᱵᱟᱹᱧ ᱴᱷᱤᱠᱟᱹ ᱫᱟᱲᱮᱭᱟᱜ ᱠᱟᱱᱟ᱾ ᱢᱚᱛᱞᱚᱵ ᱠᱤ ᱪᱮᱫ ᱞᱮᱠᱟᱱᱟᱜ ᱴᱟᱭᱴᱮᱞ ᱤᱧ ᱮᱢᱟ, ᱪᱮᱫ ᱤᱧ ᱪᱤᱠᱟᱹᱭᱮᱫᱟ, ᱪᱮᱫ ᱞᱮᱠᱟ ᱵᱷᱤᱰᱤᱭᱳᱧ ᱵᱮᱱᱟᱣ ᱮᱫᱟ, ᱠᱳᱱᱳ ᱴᱷᱤᱠᱟᱹ ᱜᱮ ᱵᱟᱝ ᱴᱷᱤᱠᱟᱹᱜ ᱠᱟᱱᱟ᱾ ᱱᱤᱛᱚᱜ ᱯᱞᱮᱱᱤᱝ ᱢᱮᱱᱟᱜᱼᱟ ᱠᱚᱫᱢᱟ ᱪᱟᱞᱟᱣ ᱨᱮᱭᱟᱜ, ᱪᱤᱠᱟᱹᱛᱮ ᱚᱸᱰᱮ ᱵᱚᱞ ᱠᱷᱮᱞ ᱦᱩᱭᱩᱜ ᱠᱟᱱ ᱛᱟᱦᱮᱱᱟ᱾ ᱟᱨ ᱛᱮᱦᱮᱧ ᱫᱚ ᱴᱩᱨᱱᱟᱢᱮᱱᱴ ᱦᱩᱭᱩᱜ ᱠᱟᱱᱟ ᱚᱸᱰᱮ, ᱱᱤᱛᱚᱜ ᱪᱟᱞᱟᱣ ᱦᱩᱭᱩᱜ ᱞᱟᱹᱜᱤᱫ ᱦᱟᱸᱜ᱾ ᱛᱚ ᱵᱷᱤᱢ ᱢᱮᱱᱟᱭᱟ, ᱟᱨ ᱢᱤᱫ ᱦᱚᱲ ᱩᱱᱤ ᱢᱮᱱᱟᱭᱟ, ᱡᱟᱦᱟᱸᱭ ᱜᱟᱹᱰᱤᱧ ᱥᱟᱯᱷᱟ ᱦᱚᱪᱚ ᱠᱮᱫᱮᱭᱟ, ᱢᱮᱛᱟᱭ ᱠᱟᱱᱟ ᱠᱤᱱ, "ᱪᱚᱞᱚ ᱡᱚᱢ ᱦᱚᱪᱚ ᱢᱮ ᱟᱢ ᱫᱚ᱾" ᱮᱠᱞᱟ ᱥᱟᱯᱷᱟ ᱥᱮ ᱟᱹᱲᱤᱥ ᱫᱷᱟᱨᱟ ᱜᱤᱧ ᱴᱷᱤᱠᱟᱹᱭᱟ᱾ ᱦᱟᱢᱮᱥᱟᱧ ᱵᱟᱡᱟᱨ ᱨᱮᱜᱮ ᱥᱟᱯᱷᱟᱧ ᱯᱨᱤᱯᱷᱟᱨᱟ ᱤᱧ ᱛᱮᱫᱚ᱾ ᱱᱮᱛᱟᱨ ᱫᱚ ᱩᱱᱟᱹᱜ ᱡᱟᱹᱥᱛᱤ ᱵᱟᱠᱚ ᱥᱟᱯᱷᱟᱭᱮᱫᱟ, ᱚᱱᱟ ᱛᱮᱧ ᱢᱚᱱᱮ ᱠᱮᱫ ᱠᱤ ᱪᱚᱞᱚ ᱱᱚᱰᱮ ᱜᱮ ᱥᱟᱯᱷᱟ ᱦᱩᱭᱩᱜᱼᱟ᱾ ᱛᱚ ᱯᱷᱤᱨ ᱟᱨ ᱫᱟᱜ ᱦᱚᱸ ᱚᱱᱮ ᱚᱱᱠᱟ ᱵᱚᱰᱮᱭᱮᱱᱟ ᱪᱮᱫ ᱯᱮ ᱞᱟᱹᱭᱟ, ᱛᱚ ᱵᱮᱥ ᱪᱮᱦᱨᱟ ᱵᱟᱭ ᱥᱟᱯᱷᱟ ᱦᱩᱭ ᱞᱮᱱᱟ᱾ ᱟᱨ ᱞᱟᱦᱟ ᱨᱮᱭᱟᱜ ᱨᱤᱝ ᱦᱚᱸ ᱵᱟᱭ ᱥᱟᱯᱷᱟ ᱞᱮᱫᱼᱟ᱾ ᱪᱚᱞᱚ ᱴᱷᱤᱠ ᱜᱮᱭᱟ, ᱥᱟᱯᱷᱟ ᱦᱩᱭᱩᱜᱼᱟ ᱜᱟᱯᱟ ᱢᱮᱭᱟᱝ ᱦᱟᱸᱜ᱾ ᱦᱟᱯᱮ, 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 ᱢᱟᱭᱟ ᱫᱚᱢᱮ ᱨᱟᱜ ᱠᱮᱫᱟᱭᱟ᱾ ᱳ, ᱛᱷᱤᱨ, ᱛᱷᱤᱨ, ᱛᱷᱤᱨ᱾ ᱪᱮᱫ ᱞᱮᱠᱟ ᱥᱤᱫᱩᱵ ᱭᱟ? ᱳ, ᱛᱷᱤᱨᱩᱜ ᱢᱮ, ᱛᱷᱤᱨᱩᱜ ᱢᱮ, ᱛᱷᱤᱨᱩᱜ ᱢᱮ, ᱛᱷᱤᱨᱩᱜ ᱢᱮ᱾ ᱛᱷᱤᱨᱩᱜ, ᱛᱷᱤᱨᱩᱜ ᱢᱮ, ᱛᱷᱤᱨᱩᱜ᱾ ᱮ, ᱵᱟᱹᱧ ᱜᱟᱱ ᱫᱟᱲᱮᱭᱟᱜ ᱠᱟᱱᱟ᱾ ᱦᱮᱸ᱾ ᱦᱚᱨᱚᱵᱚᱨᱚ ᱤᱧ ᱵᱟᱠᱷᱟᱱ᱾ ᱟᱲᱟᱜ ᱩᱛᱟᱹᱨᱮᱭᱟ᱾ ᱦᱮᱸ᱾ ᱥᱤᱫᱩᱵ ᱦᱚᱪᱚᱧ ᱠᱟᱱ ᱜᱮᱭᱟ ᱢᱮᱱᱛᱮ ᱦᱩᱭ ᱞᱮᱱᱟ᱾ ᱦᱳᱭ᱾ ᱦᱮᱸ᱾ ᱮᱭᱟ, ᱚᱱᱛᱮ ᱫᱚ ᱟᱹᱰᱤ, ᱱᱚᱰᱮ ᱟᱹᱰᱤ ᱤᱫᱤ ᱢᱮ᱾ ᱱᱚᱰᱮ᱾ ᱦᱚ, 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 ᱦᱚ᱾ ᱛᱷᱤᱨᱚᱜ ᱢᱮ, ᱛᱷᱤᱨᱚᱜ ᱢᱮ, ᱛᱷᱤᱨᱚᱜ ᱢᱮ, ᱛᱷᱤᱨᱚᱜ ᱢᱮ᱾ ᱛᱷᱤᱨ, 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 ᱛᱷᱤᱨ᱾ ᱦᱟᱹᱱᱤ, ᱦᱟᱹᱱᱤ, ᱦᱟᱹᱱᱤ ᱪᱤᱞᱤ, ᱦᱟᱹᱱᱤ, ᱦᱟᱹᱱᱤ, ᱦᱟᱹᱱᱤ ᱪᱤᱞᱤ, ᱦᱟᱹᱱᱤ, ᱦᱟᱹᱱᱤ, ᱦᱟᱹᱱᱤ᱾ ᱦᱮᱸ᱾ ᱛᱷᱤᱨ ᱠᱟᱱᱟ᱾ ᱦᱟᱱᱮ, ᱳᱭ ᱪᱟᱞᱟᱣ ᱜᱚᱫᱚᱜ᱾ ᱟᱢᱤᱡ ᱜᱤᱫᱽᱨᱟᱹ ᱞᱟᱹᱭ ᱢᱮ᱾ ᱧᱮᱞ ᱠᱮᱫᱟᱢ, ᱱᱩᱭ ᱫᱚ ᱤᱧᱤᱡ ᱜᱤᱫᱽᱨᱟᱹ ᱠᱟᱱᱟ᱾ ᱧᱮᱞ ᱠᱮᱫ ᱜᱮᱭᱟ ᱯᱮ ᱥᱮ, ᱧᱮᱞ ᱠᱮᱫ ᱜᱮᱭᱟ ᱯᱮ ᱥᱮ ᱪᱮᱫ ᱞᱮᱠᱟ ᱜᱤᱫᱽᱨᱟᱹᱧ ᱦᱮᱢᱮ ᱠᱚᱣᱟ? ᱚᱱᱟ ᱠᱷᱟᱹᱛᱤᱨ ᱛᱮᱜᱮ ᱵᱟᱹᱧ ᱜᱤᱫᱽᱨᱟᱹ ᱵᱟᱲᱟᱭᱮᱫ ᱠᱚᱣᱟ᱾ ᱟᱨ ᱯᱮ ᱠᱚᱢᱮᱱᱴ ᱮᱫᱟ, "ᱛᱤᱥ, ᱛᱤᱥ, ᱛᱤᱥ?" ᱟᱫᱚ ᱛᱟᱺᱜᱤ ᱦᱩᱭᱩᱜᱼᱟ ᱟᱹᱰᱤ ᱡᱟᱹᱥᱛᱤ ᱜᱮ, ᱩᱱᱟᱹᱜ ᱞᱚᱜᱚᱱ ᱫᱚ ᱵᱟᱝ ᱜᱮ᱾ ᱦᱟᱯᱮ, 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 ᱪᱚᱞᱚ, ᱪᱚᱞᱚ᱾ ᱟᱹᱪᱩᱨ ᱦᱤᱡᱩᱜ᱾ ᱦᱮᱸ, ᱟᱹᱪᱩᱨ᱾ ᱢᱚᱛᱞᱚᱵ, ᱵᱮᱥ ᱪᱮᱦᱨᱟ ᱫᱚ ᱵᱟᱹᱧ ᱵᱟᱲᱟᱭᱟ, ᱢᱚᱛᱞᱚᱵ, ᱫᱚᱢᱮ ᱜᱤᱫᱽᱨᱟᱹ ᱠᱚᱫᱚ ᱦᱮᱢᱮ ᱫᱚ, ᱡᱟᱹᱥᱛᱤ ᱦᱮᱢᱮ ᱦᱚᱸ ᱵᱟᱭ ᱦᱮᱢᱮ ᱵᱟᱲᱟ ᱦᱩᱭ ᱠᱟᱱᱟ ᱥᱮ, ᱚᱱᱟ ᱠᱷᱟᱹᱛᱤᱨ ᱛᱮ ᱨᱤᱠᱥ ᱦᱚᱸ ᱵᱟᱭ ᱦᱟᱛᱟᱣ ᱫᱚᱨᱠᱟᱨ᱾ ᱦᱚᱲ ᱫᱚ ᱵᱷᱟᱜᱮ ᱠᱚ ᱦᱚᱲ ᱠᱟᱱᱟ ᱵᱮ᱾ ᱦᱚᱲ ᱫᱚ ᱪᱮᱫ ᱵᱷᱟᱜᱮ ᱜᱮ ᱢᱮᱱᱟᱜ ᱠᱚᱣᱟ, ᱟᱨᱦᱚᱸ ᱛᱟᱨᱟᱥᱤᱧ ᱫᱚ ᱟᱨᱦᱚᱸ ᱠᱚ ᱵᱷᱤᱲᱚᱜᱼᱟ ᱦᱟᱸᱜ᱾ ᱱᱤᱛᱚᱜ ᱱᱚᱝᱠᱟ ᱠᱚ ᱛᱤᱸᱜᱩ ᱦᱚᱪᱚ ᱟᱠᱟᱫ ᱠᱚᱣᱟ᱾ ᱟᱵᱚ ᱟᱹᱛᱩ ᱫᱤᱥᱚᱢ ᱨᱮ ᱱᱚᱝᱠᱟ ᱚᱠᱟ ᱨᱮᱦᱚᱸ ᱟᱹᱣᱨᱤ ᱦᱩᱭᱩᱜᱼᱟ ᱠᱤ ᱱᱮᱥᱱᱟᱞ ᱮᱱᱛᱷᱮᱢ ᱦᱩᱭ ᱫᱚᱨᱠᱟᱨ ᱛᱟᱦᱮᱸ ᱠᱟᱱᱟ᱾ ᱦᱩᱭᱩᱜ ᱫᱚᱨᱠᱟᱨ ᱥᱮ ᱵᱟᱝ, ᱟᱢ ᱞᱟᱹᱭ ᱢᱮ᱾ ᱮᱠᱫᱚᱢ ᱦᱩᱭᱩᱜ ᱫᱚᱨᱠᱟᱨ, ᱱᱤᱦᱟᱹᱛ ᱜᱮ᱾ ᱟᱵᱚ ᱤᱱᱰᱤᱭᱟ ᱨᱮ ᱭᱟ ᱯᱷᱤᱨ ᱟᱫᱟᱨ ᱠᱟᱱᱴᱨᱤ ᱨᱮ ᱡᱟᱦᱟᱸ ᱛᱤᱥ ᱜᱮ ᱯᱷᱩᱴᱵᱚᱞ ᱠᱷᱮᱞ ᱦᱩᱭᱩᱜᱼᱟ ᱱᱚᱝᱠᱟ, ᱛᱚ ᱯᱷᱤᱨ ᱢᱤᱫ ᱫᱷᱟᱣ ᱫᱚ ᱱᱮᱥᱱᱟᱞ ᱮᱱᱛᱷᱮᱢ ᱠᱚ ᱦᱩᱭ ᱦᱚᱪᱚᱭ ᱜᱮᱭᱟ᱾ ᱦᱳᱭ, ᱚᱱᱟ ᱫᱚ ᱥᱟᱹᱨᱤ ᱠᱟᱛᱷᱟ ᱠᱟᱱᱟ, ᱢᱮᱱᱠᱷᱟᱱ ᱱᱚᱰᱮ ᱚᱱᱟ ᱡᱤᱱᱤᱥ ᱵᱟᱭ ᱦᱩᱭᱩᱜ ᱠᱟᱱᱟ᱾ ᱟᱵᱚ ᱞᱳᱠᱟᱞ ᱨᱮᱫᱚ ᱵᱟᱝ ᱦᱩᱭᱩᱜ ᱠᱟᱱᱟ, ᱱᱚᱰᱮ ᱥᱩᱢᱩᱝ ᱛᱮᱫᱚ ᱵᱟᱝ, ᱞᱮᱠᱤᱱ ᱦᱩᱭ ᱫᱚᱨᱠᱟᱨᱚᱜ ᱠᱟᱱ ᱛᱟᱦᱮᱱᱟ ᱱᱚᱣᱟ ᱡᱤᱱᱤᱥᱴᱟ᱾ ᱢᱮ ᱵᱤ ᱱᱚᱣᱟ ᱵᱷᱤᱰᱤᱭᱳ ᱧᱮᱞ ᱠᱟᱛᱮ ᱡᱟᱦᱟᱸ ᱨᱮᱯᱮ ᱠᱚᱨᱟᱣ ᱠᱷᱟᱱ ᱫᱚ ᱟᱹᱰᱤ ᱵᱷᱟᱹᱜᱤ ᱟᱞᱮ ᱠᱚᱞᱮ ᱵᱩᱡᱷᱟᱹᱣᱟ᱾ ᱮᱠᱫᱚᱢ ᱥᱟᱹᱨᱤ ᱜᱮ, ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱦᱳᱭ᱾ ᱢᱟ ᱭᱟ, ᱢᱟ᱾ ᱱᱩᱠᱩ ᱚᱠᱟᱨᱮᱱ ᱠᱟᱱᱟ ᱠᱚ ᱡᱟᱦᱟᱸ ᱠᱚ ᱫᱟᱲᱮᱭᱮᱱᱟ? ᱜᱷᱟᱴᱥᱤᱞᱟ ᱤᱭᱟᱹ᱾ ᱱᱩᱠᱩ ᱫᱚ ᱜᱷᱟᱴᱥᱤᱞᱟ ᱨᱮᱱ᱾ ᱵᱟᱯᱨᱮ, ᱦᱟᱹᱛᱤ ᱠᱚ ᱦᱮᱡ ᱠᱟᱱᱟ, ᱦᱟᱹᱛᱤ᱾ ᱯᱩᱨᱟᱹ ᱮᱲᱮ ᱠᱟᱛᱷᱟ, ᱞᱮᱠᱤᱱ ᱦᱟᱹᱛᱤ ᱫᱚ ᱢᱮᱱᱟᱜ ᱠᱚᱣᱟ, ᱞᱮᱠᱤᱱ ᱱᱚᱣᱟ ᱫᱚ ᱥᱩᱨ ᱨᱮᱜᱮ᱾ ᱢᱚᱛᱞᱚᱵ ᱠᱟᱛᱷᱟ ᱠᱚ ᱯᱷᱮᱞᱟᱣ ᱜᱚᱫ ᱠᱟᱜᱼᱟ ᱯᱩᱨᱟᱹ᱾ ᱠᱷᱟᱹᱞᱤ ᱛᱮᱜᱮ᱾ ᱠᱷᱟᱹᱞᱤ ᱢᱮᱱᱟᱜ ᱫᱚ ᱢᱮᱱᱟᱜ ᱠᱚᱣᱟ᱾ ᱥᱚᱥᱛᱟ ᱫᱷᱟᱨᱟ ᱜᱮ ᱵᱩᱡᱷᱟᱹᱣ ᱠᱮᱜᱼᱟᱢ ᱥᱮ? ᱦᱟᱸ, ᱯᱩᱨᱟᱹ ᱥᱚᱥᱛᱟ᱾ ᱢᱟ, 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 ᱫᱮ ᱛᱟᱦᱞᱮ, ᱫᱮ, ᱰᱷᱮᱨ ᱫᱷᱟᱨᱟ, ᱛᱤᱱᱟᱹᱜ ᱦᱚᱲ ᱟᱞᱮ? ᱮᱠ, ᱫᱳ, ᱛᱤᱱ, ᱪᱟᱨ, ᱯᱟᱸᱪ᱾ ᱯᱟᱸᱪ ᱡᱚᱱ ᱟᱵᱚᱱ ᱥᱮ ᱛᱤᱱᱟᱹᱜ ᱭᱟ? ᱫᱮᱵᱽᱱᱟᱛᱷ, ᱵᱷᱟᱹᱜᱤᱭᱮᱱᱟ ᱵᱚᱱ, ᱱᱤᱛᱚᱜ ᱵᱚᱱ ᱦᱤᱡᱩᱜ ᱠᱟᱱᱟ ᱥᱮ ᱡᱚᱢ ᱞᱟᱹᱜᱤᱫ ᱛᱮ᱾ ᱱᱤᱛᱚᱜ ᱫᱚ ᱚᱯᱷᱟᱨ ᱮ ᱪᱟᱹᱞᱩ ᱟᱠᱟᱫ᱾ ᱚᱱᱟ 10 ᱨᱮᱱᱟᱜ ᱯᱮᱭᱟ᱾ 10 ᱨᱮᱭᱟᱜ ᱯᱮᱭᱟ, ᱚᱱᱟ ᱦᱚᱸ ᱰᱤᱢ ᱪᱚᱯ, ᱡᱚ ᱠᱤ 5 ᱨᱩᱯᱤᱭᱟ ᱯᱟᱨ ᱯᱤᱥ, 15 ᱴᱟᱠᱟ ᱨᱮ, ᱢᱟᱱᱮ ᱢᱤᱫᱴᱟᱝ ᱯᱷᱨᱤ᱾ ᱦᱮᱸ, ᱢᱤᱫᱴᱟᱝ ᱯᱩᱨᱟᱹ ᱯᱷᱨᱤ᱾ ᱟᱨ ᱛᱚᱵᱮ ᱯᱮᱠᱤᱝ ᱢᱮᱭᱟ ᱛᱟᱦᱞᱮ᱾ ᱱᱚᱣᱟ ᱥᱚᱥᱛᱟ ᱥᱮ? ᱱᱚᱣᱟ ᱦᱚᱸ ᱯᱮᱭᱟ ᱜᱮ᱾ ᱱᱚᱣᱟ ᱯᱮᱭᱟ ᱜᱮ, 10 ᱴᱟᱠᱟ᱾ ᱦᱮᱸ? ᱚᱠᱟ, ᱱᱚᱣᱟ ᱥᱮ ᱦᱟᱱᱟ? ᱡᱟᱦᱟᱸᱴᱟᱜ ᱜᱮ ᱜᱟᱱᱚᱜ ᱜᱮᱭᱟ᱾ ᱟᱯᱮ ᱢᱟ ᱚᱠᱟ ᱯᱮ ᱪᱚᱭᱮᱥᱟ ᱚᱱᱟ ᱜᱮ᱾ ᱦᱮᱸ, ᱚᱠᱟᱴᱟᱜ ᱟᱢ ᱚᱠᱟᱴᱟᱜ ᱢᱚᱱᱮᱭᱮᱫᱟ? ᱥᱮᱢ ᱜᱮ ᱨᱮᱴ ᱫᱚ᱾ ᱱᱚᱣᱟ ᱫᱚ ᱟᱹᱰᱤ ᱰᱷᱮᱨ ᱡᱚᱢ ᱦᱩᱭᱩᱜᱼᱟ, ᱦᱟᱱᱟ ᱫᱚ ᱠᱚᱢ ᱧᱚᱜ ᱦᱩᱭᱩᱜᱼᱟ, ᱦᱟᱱᱟ ᱜᱮᱵᱚ ᱡᱚᱢᱟ᱾ ᱚᱠᱟ, ᱱᱚᱣᱟᱴᱟᱜ ᱥᱮ? ᱦᱳᱭ, ᱞᱟᱡ ᱵᱟᱠᱷᱟᱱ ᱯᱮᱨᱮᱡᱚᱜᱼᱟ᱾ ᱦᱳᱭ᱾ ᱱᱚᱛᱮ ᱫᱚ ᱪᱤᱠᱮᱱ ᱯᱚᱠᱚᱲᱟ ᱢᱮᱱᱟᱜᱼᱟ᱾ ᱪᱤᱠᱮᱱ ᱯᱚᱠᱚᱲᱟ᱾ ᱢᱤᱫᱴᱟᱝ ᱯᱷᱨᱤᱢ ᱮᱢ ᱮᱫᱟ, ᱴᱷᱤᱠ ᱟᱪᱷᱮ, ᱟᱹᱰᱤ ᱵᱷᱟᱹᱜᱤᱢ ᱠᱟᱹᱢᱤᱭᱮᱫᱟ᱾ ᱟᱹᱰᱤ ᱜᱟᱱ ᱵᱚᱱ ᱦᱟᱛᱟᱣ ᱠᱮᱫᱟ᱾ ᱦᱳᱭ, ᱦᱟᱯᱮ ᱟᱨ ᱯᱮᱭᱟ᱾ ᱟᱨ ᱢᱤᱫᱴᱟᱝ ᱠᱚ, ᱱᱟ, ᱱᱟ, ᱱᱟ᱾ 17-20 ᱴᱷᱤ ᱠᱷᱟᱱ᱾ Wow, my darling, what are you doing now? ᱤᱧ ᱥᱟᱞᱟᱜ ᱫᱚ ᱟᱞᱚᱢ ᱨᱚᱲᱟ ᱟᱢ ᱫᱚ᱾ ᱪᱮᱫ ᱰᱷᱮᱠ ᱚᱱᱟ? ᱪᱮᱫ? ᱚᱱᱟ ᱛᱤᱭᱟᱹ᱾ ᱚ, ᱠᱟᱹᱨᱤᱭᱟᱹ ᱯᱟᱛᱟ ᱠᱟᱱᱟ ᱥᱮ? ᱟᱨ ᱱᱚᱣᱟ ᱫᱚ? ᱵᱟᱴᱚ᱾